ᱚᱠᱚᱭ ᱢᱟᱱᱣᱟ ᱠᱚ ᱥᱟᱢᱟᱝ ᱨᱮ ᱤᱧᱮ ᱟᱸᱜᱚᱪ ᱫᱤᱧ ᱠᱟᱱ, ᱤᱧ ᱦᱚᱸ ᱥᱤᱨᱢᱟ ᱵᱟᱵᱟ ᱥᱟᱢᱟᱝ ᱨᱮ, ᱢᱤᱫ ᱛᱚᱵᱮ ᱥᱤᱨᱢᱟ ᱨᱟᱡᱽ ᱛᱮ, ᱤᱥᱚᱨᱟᱜ ᱨᱟᱡᱽ ᱛᱮᱫᱚ ᱟᱢ ᱵᱟᱢ ᱵᱚᱞᱚ ᱫᱟᱲᱮᱭᱟᱜᱼᱟ᱾ ᱪᱮᱫ ᱞᱮᱠᱟᱱ ᱤᱥᱟᱹᱭ ᱦᱚᱲ ᱠᱟᱱᱟᱢ ᱟᱢ ᱛᱮᱦᱮᱧ? ᱢᱟ ᱟᱢ ᱦᱩᱫᱤᱥ ᱢᱮ᱾ ᱟᱯᱮ ᱡᱚᱛᱚ ᱠᱚ ᱡᱤᱥᱩ ᱢᱟᱨᱟᱝ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱭᱟᱜ ᱛᱮᱦᱮᱧ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱫᱮᱞᱟ ᱛᱮᱦᱮᱧ ᱱᱚᱣᱟ ᱵᱷᱤᱰᱤᱭᱳ ᱦᱚᱛᱮᱛᱮ ᱤᱥᱚᱨᱟᱜ ᱢᱤᱫᱴᱤᱡ ᱢᱟᱨᱟᱝ ᱥᱤᱠᱷᱟᱹᱣᱱᱟ ᱟᱵᱚ ᱞᱟᱹᱜᱤᱫ ᱛᱮᱦᱮᱧ ᱵᱚᱱ ᱪᱮᱫ ᱡᱚᱝᱟ᱾ ᱮᱱᱛᱮᱫ ᱫᱤᱱᱟᱹᱢ ᱫᱤᱱ ᱜᱮ ᱩᱱᱤᱭᱟᱜ ᱠᱟᱛᱷᱟ ᱨᱮ ᱡᱟᱢᱟᱲᱚᱜ ᱫᱚ ᱟᱹᱰᱤ ᱡᱟᱹᱨᱩᱲ ᱜᱮᱭᱟ᱾ ᱟᱫᱚ ᱛᱮᱦᱮᱧ ᱟᱵᱚ ᱠᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱮᱱᱛᱮᱫ ᱢᱤᱢᱤᱫ ᱡᱟᱹᱛ ᱨᱮᱱ ᱫᱚ ᱵᱟᱹᱱᱩᱜ ᱵᱚᱱᱟ, ᱟᱭᱢᱟ ᱡᱟᱹᱛ ᱟᱨ ᱟᱭᱢᱟ ᱫᱷᱚᱨᱚᱢ ᱨᱮᱱ ᱢᱮᱱᱟᱜ ᱵᱚᱱᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱦᱚᱲ, ᱟᱭᱢᱟ ᱡᱟᱹᱛ, ᱟᱭᱢᱟ ᱟᱭᱢᱟ ᱫᱷᱚᱨᱚᱢ ᱟᱨ ᱟᱭᱢᱟ ᱟᱭᱢᱟ ᱡᱟᱹᱛ ᱨᱮᱱ ᱦᱚᱲ ᱠᱚ ᱦᱮᱱᱟᱜ ᱠᱚᱣᱟ᱾ ᱟᱨ ᱛᱮᱦᱮᱧ ᱵᱚᱱ ᱧᱟᱯᱟᱢᱚᱜ ᱠᱟᱱᱟ, ᱵᱚᱱ ᱧᱮᱞᱮᱫ ᱠᱚᱣᱟ᱾ ᱛᱚᱵᱮ ᱛᱮᱦᱮᱧ ᱢᱟᱱᱣᱟ ᱠᱚ ᱥᱟᱢᱟᱝ ᱨᱮ ᱤᱥᱚᱨ ᱥᱮ ᱟᱵᱚᱨᱮᱱ ᱯᱨᱚᱵᱷᱩ ᱡᱤᱥᱩ ᱢᱟᱹᱥᱤ ᱪᱮᱫ ᱞᱮᱠᱟ ᱵᱚᱱ ᱟᱸᱜᱚᱪ ᱫᱮ ᱠᱟᱱᱟ ᱟᱨ ᱪᱮᱫ ᱞᱮᱠᱟ ᱵᱚᱱ ᱵᱮᱢᱟᱱᱚᱛ ᱫᱮ ᱠᱟᱱᱟ᱾ ᱟᱵᱚᱣᱟᱜ ᱜᱩᱱ ᱛᱮ, ᱟᱵᱚ ᱫᱤᱱᱟᱹᱢ ᱫᱤᱱ ᱨᱮ ᱟᱵᱚᱣᱟᱜ ᱜᱩᱱ ᱟᱨ ᱪᱟᱹᱞᱤ ᱪᱚᱞᱚᱱ ᱛᱮ ᱤᱥᱚᱨ ᱪᱮᱫ ᱞᱮᱠᱟ ᱵᱚᱱ ᱟᱯᱱᱟᱨ ᱫᱮ ᱠᱟᱱᱟ, ᱩᱱᱤ ᱵᱚᱱ ᱥᱣᱤᱠᱟᱨ ᱫᱮ ᱠᱟᱱᱟ ᱥᱮ ᱵᱚᱱ ᱵᱮᱢᱟᱱᱚᱛ ᱫᱮ ᱠᱟᱱᱟ᱾ ᱟᱫᱚ ᱚᱱᱟ ᱵᱟᱵᱚᱛ ᱨᱮᱜᱮ ᱛᱮᱦᱮᱧᱟᱜ ᱱᱚᱣᱟ ᱵᱷᱤᱰᱤᱭᱳ ᱫᱚ ᱠᱟᱱᱟ᱾ ᱟᱫᱚ ᱢᱟ ᱵᱷᱤᱰᱤᱭᱳ ᱢᱩᱪᱟᱹᱫ ᱦᱟᱹᱵᱤᱡ ᱟᱢ ᱧᱮᱞ ᱠᱟᱢ᱾ ᱟᱨᱤᱧ ᱞᱟᱹᱭ ᱠᱮᱭᱟ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱯᱚᱭᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ, ᱡᱮᱢᱚᱱ ᱵᱷᱤᱰᱤᱭᱳ ᱠᱚ ᱟᱢ ᱡᱟᱣᱜᱮᱢ ᱧᱟᱢ᱾ ᱮᱱᱛᱮᱫ ᱤᱥᱚᱨᱟᱜ ᱠᱟᱛᱷᱟ ᱦᱚᱛᱮ ᱛᱮ ᱟᱢ ᱢᱤᱫᱴᱮᱱ ᱵᱟᱧᱪᱟᱣ ᱦᱮᱡ ᱢᱟ, ᱥᱮ ᱢᱚᱱ ᱚᱱᱛᱚᱨ ᱨᱮ ᱫᱟᱲᱮᱢ ᱟᱹᱭᱠᱟᱹᱣᱟ, ᱥᱮ ᱠᱚᱭᱡᱚᱝ ᱨᱮᱭᱟᱜ ᱢᱤᱫᱴᱤᱡ ᱢᱚᱱ ᱦᱮᱡ ᱢᱟ᱾ ᱛᱮᱦᱮᱧ ᱚᱠᱚᱭ ᱤᱥᱚᱨᱟᱜ ᱠᱟᱛᱷᱟ ᱨᱮ ᱵᱟᱭ ᱡᱟᱢᱟᱲᱚᱜ ᱠᱟᱱᱟ, ᱩᱱᱤ ᱫᱚ ᱟᱥᱠᱮᱛ ᱮ ᱟᱹᱭᱠᱟᱹᱣᱟ, ᱤᱥᱚᱨ ᱵᱟᱭ ᱜᱩᱱ ᱢᱟᱱᱟᱣ ᱰᱚᱵᱚᱜ ᱡᱚᱦᱟᱨᱮᱭᱟ, ᱵᱟᱝ ᱥᱟᱱᱟᱭᱮᱭᱟ ᱠᱚᱭᱡᱚᱝ, ᱟᱨ ᱵᱟᱭᱵᱮᱞ ᱯᱟᱲᱦᱟᱜ ᱦᱚᱸ ᱵᱟᱝ ᱥᱟᱱᱟᱭᱮᱭᱟ, ᱢᱚᱱ ᱨᱮ ᱢᱤᱫᱴᱤᱡ ᱟᱥᱠᱮᱛ ᱦᱤᱡᱩᱜᱼᱟ᱾ ᱚᱱᱟ ᱤᱭᱟᱹᱛᱮ ᱫᱤᱱᱟᱹᱢ ᱫᱤᱱ ᱱᱚᱝᱠᱟᱱᱟᱜ ᱠᱟᱛᱷᱟ ᱠᱚ ᱡᱩᱫᱤ ᱟᱢᱮᱢ ᱧᱟᱢᱮᱫ ᱠᱟᱱ ᱠᱷᱟᱡ, ᱥᱮᱢ ᱫᱷᱮᱭᱟᱱᱮᱫ ᱠᱟᱱ ᱠᱷᱟᱡ, ᱥᱮᱢ ᱧᱮᱞᱮᱫ ᱠᱟᱱ ᱠᱷᱟᱡ, ᱥᱮ ᱢᱚᱱᱮᱢ ᱞᱟᱜᱟᱣᱮᱫ ᱠᱟᱱ ᱠᱷᱟᱡ, ᱟᱢ ᱫᱚ ᱠᱚᱭ ᱡᱚᱝ ᱥᱟᱱᱟ ᱢᱮᱭᱟ, ᱟᱢ ᱫᱚ ᱥᱚᱱᱚᱛ ᱡᱤᱣᱤ ᱨᱮᱭᱟᱜ ᱵᱷᱚᱨᱮᱢ ᱧᱟᱢᱟ, ᱟᱢ ᱫᱚ ᱢᱤᱫᱴᱮᱡ ᱥᱟᱹᱨᱤᱭᱟᱜ ᱨᱮᱢ ᱛᱟᱲᱟᱢᱟ, ᱥᱮ ᱵᱟᱭᱵᱮᱞ ᱨᱮᱭᱟᱜ ᱠᱟᱛᱷᱟ ᱠᱚ ᱟᱢ ᱫᱤᱱᱟᱹᱢ ᱫᱤᱱ ᱪᱮᱫ ᱨᱮᱭᱟᱜ ᱟᱢ ᱠᱩᱨᱩᱢᱩᱴᱩ ᱥᱟᱱᱟ ᱢᱮᱭᱟ᱾ ᱟᱨ ᱚᱱᱟ ᱠᱚ ᱚᱱᱠᱟᱢ ᱪᱮᱫ ᱮᱫ ᱠᱟᱱ ᱠᱷᱟᱡ, ᱢᱤᱫᱴᱮᱡ ᱟᱢᱨᱮ ᱢᱟᱨᱟᱝ ᱵᱚᱫᱚᱞ ᱦᱤᱡᱩᱜᱼᱟ᱾ ᱟᱫᱚ ᱛᱤᱦᱤᱧ ᱟᱵᱚᱣᱟᱜ ᱪᱟᱹᱞᱤ ᱪᱚᱞᱚᱱ ᱛᱮ ᱪᱮᱫ ᱞᱮᱠᱟ ᱤᱥᱥᱚᱨ ᱵᱚᱱ ᱟᱸᱜᱚᱪ ᱫᱮ ᱠᱟᱱᱟ ᱥᱮ ᱵᱚᱱ ᱵᱮᱢᱟᱱᱚᱛ ᱫᱮ ᱠᱟᱱᱟ, ᱚᱱᱟ ᱵᱟᱵᱚᱛ ᱨᱮ ᱵᱟᱭᱵᱮᱞ ᱛᱤᱦᱤᱧ ᱪᱮᱫ ᱮ ᱢᱮᱱᱫᱟ, ᱫᱮᱞᱟ ᱵᱚᱱ ᱪᱮᱫᱟ᱾ ᱫᱮᱞᱟ ᱵᱷᱤᱰᱤᱭᱳ ᱞᱟᱦᱟ ᱥᱮᱫ ᱧᱮᱞ ᱠᱟᱛᱮ ᱵᱚᱱ ᱪᱮᱫ ᱡᱚᱝᱟ᱾ ᱫᱷᱚᱨᱚᱢ ᱥᱚᱥᱛᱚᱨ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ ᱟᱨ ᱵᱚᱱ ᱵᱟᱰᱟᱭᱟ ᱡᱮ ᱠᱤ ᱤᱥᱥᱚᱨ ᱟᱸᱜᱚᱪ ᱟᱨ ᱵᱮᱢᱟᱱᱚᱛ ᱫᱚ ᱪᱮᱫ ᱠᱟᱱᱟ᱾ ᱛᱮᱦᱮᱧ ᱧᱟᱢ ᱟᱵᱚᱱ ᱢᱟᱛᱷᱟᱭ ᱵᱷᱟᱹᱜᱤ ᱥᱚᱢᱵᱟᱫ 10 ᱦᱟᱹᱴᱤᱧ ᱟᱨ ᱯᱟᱲᱦᱟᱣ ᱛᱮᱫ ᱫᱚ 32 ᱠᱟᱹᱞᱤ ᱟᱨ 33 ᱠᱟᱹᱞᱤ᱾ ᱚᱸᱰᱮ ᱱᱚᱝᱠᱟ ᱚᱞ ᱠᱟᱱᱟ, ᱡᱩᱫᱤ ᱠᱟᱜᱚᱡᱽ ᱟᱨ ᱠᱚᱞᱚᱢ ᱟᱢ ᱴᱷᱮᱡ ᱢᱮᱱᱟᱜ ᱠᱷᱟᱡ ᱢᱟ ᱟᱢ ᱦᱚᱸ ᱚᱞ ᱫᱚᱦᱚ ᱠᱟᱢ, ᱮᱴᱟᱜ ᱡᱚᱠᱷᱮᱡ ᱡᱟᱦᱟᱸ ᱛᱤᱱ ᱨᱮ ᱚᱱᱟ ᱵᱟᱭᱵᱮᱞ ᱠᱷᱚᱡ ᱥᱮᱸᱫᱽᱨᱟ ᱠᱟᱛᱮ ᱟᱢ ᱦᱚᱸ ᱯᱟᱲᱦᱟᱣ ᱢᱮ, ᱢᱚᱱ ᱚᱱᱛᱚᱨ ᱨᱮ ᱜᱟᱱᱰᱚᱱ ᱢᱮ ᱟᱨ ᱵᱩᱡᱷᱟᱹᱣ ᱢᱮ᱾ ᱟᱨ ᱵᱟᱭᱵᱮᱞ ᱢᱮᱱᱟᱜ ᱠᱷᱟᱡ ᱢᱟ ᱫᱮᱞᱟ ᱟᱢ ᱦᱚᱸ ᱧᱟᱢ ᱢᱮ᱾ ᱟᱨ ᱵᱤᱥᱣᱟᱹᱥ ᱠᱟᱛᱮ ᱚᱱᱟ ᱠᱟᱛᱷᱟ ᱨᱮ ᱛᱮᱦᱮᱧ ᱤᱥᱥᱚᱨᱟᱜ ᱠᱟᱛᱷᱟ ᱠᱚ ᱰᱷᱮᱨ ᱵᱩᱡᱷᱟᱹᱣ ᱨᱮᱭᱟᱜ ᱠᱩᱨᱩᱢᱩᱴᱩᱭ ᱢᱮ᱾ ᱚᱸᱰᱮ ᱱᱚᱝᱠᱟ ᱚᱞ ᱠᱟᱱᱟ, ᱦᱤᱱᱫᱤ ᱛᱮᱧ ᱯᱟᱲᱦᱟᱣ ᱵᱚᱱᱟ, ᱥᱟᱱᱛᱷᱟᱞᱤ ᱛᱮ ᱯᱩᱥᱴᱟᱹᱣ ᱛᱮᱧ ᱞᱟᱹᱭ ᱟᱸᱡᱚᱢ ᱵᱚᱱᱟ᱾ जो कोई मनुष्य के सामने मुझे मान लेगा, उससे मैं भी अपने स्वर्गीय पिता के सामने मान लूंगा। पर जो कोई मनुष्य के सामने मेरा इनकार करेगा, उससे मैं भी अपने स्वर्गीय पिता के सामने इनकार करूंगा। ᱱᱚᱰᱮᱭ ᱢᱮᱱᱫᱟ, ᱡᱟᱦᱟᱸᱭ ᱜᱮ ᱢᱟᱱᱣᱟ ᱠᱚ ᱥᱟᱢᱟᱝ ᱨᱮ ᱤᱧᱮ ᱟᱸᱜᱚᱪᱤᱧ, ᱤᱧ ᱦᱚᱸ ᱥᱮᱨᱢᱟ ᱵᱟᱵᱟ ᱥᱟᱢᱟᱝ ᱨᱮ ᱤᱧ ᱦᱚᱸᱧ ᱟᱸᱜᱚᱪᱮᱭᱟ ᱩᱱᱤ, ᱥᱮᱨᱢᱟ ᱵᱟᱵᱟ ᱥᱟᱢᱟᱝ ᱨᱮ᱾ ᱛᱤᱦᱤᱧ ᱟᱫᱚ ᱱᱚᱝᱠᱟᱱ ᱠᱚ ᱢᱮᱱᱟᱜ ᱠᱚᱣᱟ ᱡᱮ ᱠᱤ ᱯᱨᱚᱵᱷᱩ ᱡᱤᱥᱩ ᱢᱟᱹᱥᱤ ᱜᱩᱱ ᱢᱟᱱᱟᱣ ᱰᱚᱵᱚᱜ ᱡᱚᱦᱟᱨ ᱟᱠᱟᱱ, ᱤᱥᱟᱹᱭ ᱵᱚᱭᱦᱟ ᱢᱤᱥᱨᱟ ᱠᱟᱱᱟ, ᱤᱥᱟᱹᱭ ᱦᱚᱲ ᱠᱟᱱᱟᱭ, ᱟᱫᱚ ᱮᱴᱟᱜ ᱫᱤᱠᱩ ᱦᱮᱱᱟᱜ ᱠᱚᱣᱟ ᱥᱮ ᱪᱤᱞᱤ ᱡᱟᱹᱛ ᱪᱚ ᱚᱸᱰᱮ ᱢᱮᱱᱟᱜ ᱠᱚᱣᱟ᱾ ᱟᱫᱚ ᱚᱸᱰᱮ ᱠᱚ ᱠᱩᱞᱤ ᱞᱮ ᱠᱷᱟᱱ, "ᱟᱢ ᱫᱚᱢ ᱤᱥᱟᱹᱭ ᱦᱚᱲ ᱠᱟᱱᱟ? ᱟᱢ ᱫᱚ ᱜᱤᱨᱡᱟᱹᱢ ᱪᱟᱞᱟᱜ ᱠᱟᱱᱟ ᱵᱟᱝ?" ᱟᱫᱚ ᱚᱸᱰᱮ ᱢᱮᱱᱟ, "ᱵᱟᱝ, ᱵᱟᱝ, ᱵᱟᱝ, ᱤᱥᱟᱹᱭ ᱦᱚᱲ ᱫᱚᱧ ᱵᱟᱝ ᱠᱟᱱᱟ, ᱤᱧ ᱫᱚ ᱜᱤᱨᱡᱟᱹ ᱠᱚᱫᱚ ᱵᱟᱹᱧ ᱪᱟᱞᱟᱜ ᱠᱟᱱᱟ, ᱵᱟᱝ, ᱟᱞᱮ ᱫᱚ ᱦᱚᱲ ᱠᱟᱱᱟᱞᱮ᱾" ᱛᱚᱵᱮ ᱚᱱᱠᱟ ᱩᱱᱤᱭ ᱢᱮᱱᱟ, ᱢᱤᱫ ᱜᱷᱟᱹᱲᱤ ᱞᱟᱹᱜᱤᱫ ᱤᱥᱟᱹᱭ ᱠᱟᱹᱱᱟᱹᱧ, ᱥᱮ ᱤᱧ ᱜᱤᱨᱡᱟᱹᱧ ᱪᱟᱞᱟᱜ ᱠᱟᱱᱟ, ᱥᱮ ᱤᱧ ᱵᱟᱭᱵᱮᱞᱤᱧ ᱯᱟᱲᱦᱟᱣ ᱮᱫᱟ, ᱢᱤᱫᱴᱤᱡ ᱤᱥᱟᱹᱭ ᱵᱚᱭᱦᱟ ᱠᱟᱹᱱᱟᱹᱧ, ᱤᱥᱟᱹᱭ ᱦᱚᱲ ᱠᱟᱹᱱᱟᱹᱧ ᱤᱧ, ᱚᱱᱟ ᱞᱟᱹᱭᱛᱮ ᱟᱹᱰᱤ ᱞᱟᱡᱟᱣ ᱜᱮ ᱟᱹᱭᱠᱟᱹᱣᱟ᱾ ᱫᱷᱟᱹᱨ, ᱤᱧ ᱫᱚ ᱞᱟᱡᱟᱣ ᱯᱟᱲᱟ ᱵᱟᱹᱧ ᱞᱟᱹᱭᱟ, ᱤᱥᱟᱹᱭ ᱦᱚᱲ ᱠᱟᱹᱱᱟᱹᱧ, ᱵᱟᱹᱧ ᱞᱟᱹᱭᱟ ᱜᱤᱨᱡᱟᱹ ᱤᱧ ᱪᱟᱞᱟᱜ ᱠᱟᱱᱟ, ᱤᱧ ᱫᱚ ᱵᱟᱹᱧ ᱞᱟᱹᱭᱟ ᱡᱤᱥᱩ ᱢᱟᱹᱥᱤᱧ ᱧᱩᱢᱮ ᱠᱟᱱᱟ, ᱵᱟᱝ, ᱵᱟᱝ, ᱜᱤᱨᱡᱟᱹ ᱫᱚᱞᱮ ᱵᱟᱝ ᱠᱟᱱᱟ᱾ ᱚᱱᱠᱟ ᱚᱱᱟ ᱠᱟᱛᱷᱟ ᱩᱱᱤ ᱫᱟᱵᱟᱣᱟ᱾ ᱛᱚᱵᱮ ᱚᱱᱠᱟᱱ ᱠᱚ ᱞᱟᱹᱜᱤᱫ ᱱᱚᱣᱟ ᱯᱟᱴ ᱛᱮᱦᱮᱧᱮ ᱢᱮᱱᱫᱟ, ᱚᱠᱚᱭ ᱢᱟᱱᱣᱟ ᱠᱚ ᱥᱟᱢᱟᱝ ᱨᱮ ᱤᱧᱮ ᱟᱸᱜᱚᱪ ᱫᱤᱧ ᱠᱟᱱ, ᱤᱧ ᱦᱚᱸ ᱥᱤᱨᱢᱟ ᱵᱟᱵᱟ ᱥᱟᱢᱟᱝ ᱨᱮ, ᱢᱮᱛᱟᱜ ᱢᱮ ᱛᱤᱥ ᱦᱟᱸᱜ ᱵᱤᱪᱟᱹᱨ ᱨᱮᱭᱟᱜ ᱫᱤᱱ ᱦᱤᱡᱩᱜᱼᱟ, ᱮᱱ ᱦᱤᱞᱳᱜ ᱥᱤᱨᱢᱟ ᱵᱟᱵᱟᱭ ᱛᱟᱦᱮᱱᱟ, ᱯᱨᱚᱵᱷᱩ ᱡᱤᱥᱩ ᱢᱟᱹᱥᱤᱭ ᱛᱟᱦᱮᱱᱟ, ᱟᱨ ᱡᱤᱥᱩ ᱢᱟᱹᱥᱤᱣᱟᱜ ᱜᱩᱦᱟ ᱥᱮᱫ ᱞᱮᱠᱟ ᱛᱮᱜᱮ ᱟᱵᱚ ᱚᱱᱟ ᱥᱤᱨᱢᱟ ᱨᱟᱡᱽ ᱛᱮᱫᱚ ᱵᱚᱱ ᱵᱚᱞᱚ ᱫᱟᱲᱮᱭᱟᱜᱼᱟ᱾ ᱥᱤᱨᱢᱟ ᱨᱟᱡᱽ ᱛᱮᱫᱚ ᱵᱚᱱ ᱵᱚᱞᱚ ᱫᱟᱲᱮᱭᱟᱜᱼᱟ᱾ ᱡᱩᱫᱤ ᱯᱨᱚᱵᱷᱩ ᱡᱤᱥᱩ ᱢᱟᱹᱥᱤ ᱢᱮᱱ ᱠᱮᱫ, "ᱱᱩᱭ ᱦᱚᱲ ᱵᱟᱵᱚᱫ ᱨᱮᱫᱚ ᱤᱧ ᱫᱚ ᱵᱟᱹᱧ ᱵᱟᱲᱟᱭᱟ, ᱟᱢ ᱵᱟᱭᱵᱮᱞ ᱨᱮᱭᱟᱜ ᱠᱟᱛᱷᱟ ᱞᱮᱠᱟᱛᱮ ᱵᱟᱭ ᱪᱟᱞᱟᱣ ᱠᱟᱱᱟ, ᱠᱷᱟᱹᱞᱤ ᱮᱲᱮᱭ ᱨᱚᱲᱮᱫ ᱠᱟᱱ ᱛᱟᱦᱮᱸᱧᱟ, ᱟᱨ ᱦᱚᱲ ᱠᱚ ᱥᱟᱢᱟᱝ ᱨᱮᱭ ᱢᱮᱱᱮᱫ ᱠᱟᱱ ᱛᱟᱦᱮᱸᱧᱟ, ᱤᱧ ᱫᱚ ᱤᱥᱟᱹᱭ ᱦᱚᱲ ᱫᱚᱧ ᱵᱟᱝ ᱠᱟᱱᱟ, ᱦᱚᱲ ᱠᱚ ᱥᱟᱢᱟᱝ ᱨᱮᱭ ᱢᱮᱱᱮᱫ ᱠᱟᱱ ᱛᱟᱦᱮᱸᱧᱟ, ᱤᱧ ᱫᱚ ᱵᱟᱭᱵᱮᱞ ᱨᱮᱭᱟᱜ ᱠᱟᱛᱷᱟ ᱫᱚ ᱵᱟᱹᱧ ᱯᱟᱹᱛᱭᱟᱹᱣᱟᱜ ᱠᱟᱱᱟ, ᱮᱲᱮᱭ ᱨᱚᱲ ᱠᱟᱜᱼᱟ᱾" ᱛᱚᱵᱮ ᱦᱚᱲ ᱠᱚ ᱥᱟᱢᱟᱝ ᱨᱮᱭ ᱢᱮᱱ, ᱟᱢ ᱵᱟᱭ ᱢᱟᱱᱚᱛ ᱠᱟᱜ ᱢᱮᱭᱟ᱾ ᱟᱫᱚ ᱚᱸᱰᱮ ᱯᱨᱚᱵᱷᱩ ᱡᱤᱥᱩ ᱢᱟᱹᱥᱤ ᱜᱚᱦᱟᱭᱟ, ᱱᱩᱭ ᱟᱹᱰᱤ ᱵᱟᱹᱲᱤᱡ ᱦᱚᱲᱮ ᱛᱟᱦᱮᱸ ᱠᱟᱱᱟ᱾ ᱟᱨ ᱡᱤᱥᱩ ᱢᱟᱹᱥᱤ ᱛᱤᱱᱨᱮ ᱜᱚᱦᱟᱭᱟ, ᱟᱢ ᱵᱟᱹᱲᱤᱡ ᱦᱚᱲᱮᱢ ᱛᱟᱦᱮᱸ ᱠᱟᱱᱟ, ᱛᱚᱵᱮ ᱥᱤᱨᱢᱟ ᱨᱟᱡᱽ ᱛᱮ, ᱤᱥᱚᱨᱟᱜ ᱨᱟᱡᱽ ᱛᱮᱫᱚ ᱟᱢ ᱵᱟᱢ ᱵᱚᱞᱚ ᱫᱟᱲᱮᱭᱟᱜᱼᱟ᱾ ᱪᱟᱦᱮ ᱫᱚ ᱟᱢ ᱡᱟᱦᱟᱸ ᱛᱤᱱᱟᱹᱜ ᱵᱩᱫᱽᱫᱷᱤᱢᱟᱱ ᱦᱚᱲ ᱠᱟᱱ ᱜᱮᱭᱟᱢ, ᱡᱟᱦᱟᱸ ᱛᱤᱱᱟᱹᱜ ᱯᱟᱲᱦᱟᱜ ᱦᱚᱲ ᱠᱟᱱ ᱜᱮᱭᱟᱢ, ᱟᱨ ᱡᱟᱦᱟᱸ ᱛᱤᱱᱟᱹᱜ ᱦᱚᱲᱢᱚ ᱦᱟᱹᱴᱤᱧ ᱥᱮᱫ ᱞᱮᱠᱟᱛᱮ ᱫᱟᱲᱮ ᱥᱚᱠᱛᱤ ᱦᱚᱲ ᱠᱟᱱᱟᱢ, ᱤᱥᱚᱨᱟᱜ ᱨᱟᱡᱽ ᱛᱮ ᱵᱟᱢ ᱵᱚᱞᱚ ᱫᱟᱲᱮᱭᱟᱜᱼᱟ᱾ ᱟᱨ ᱡᱟᱦᱟᱸᱭ ᱦᱚᱲ ᱠᱚ ᱥᱟᱢᱟᱝ ᱨᱮ, ᱪᱟᱦᱮ ᱫᱚ ᱡᱟᱦᱟᱸ ᱛᱤᱱᱟᱹᱜ ᱡᱟᱹᱛ ᱠᱚ ᱛᱟᱞᱟᱨᱮ, ᱪᱟᱦᱮ ᱫᱚ ᱡᱟᱦᱟᱸ ᱛᱤᱱᱟᱹᱜ ᱵᱮᱫᱷᱚᱨᱚᱢ ᱦᱚᱲ ᱠᱚ ᱢᱮᱱᱟᱜ ᱠᱚ, ᱡᱟᱦᱟᱱ ᱡᱟᱹᱛ ᱨᱮᱱ ᱜᱮ ᱦᱚᱲ ᱢᱮᱱᱟᱜ ᱠᱚ, ᱚᱸᱰᱮ ᱠᱚ ᱠᱩᱞᱤ ᱞᱟᱭ ᱠᱷᱟᱱ, "ᱟᱢ ᱫᱚ ᱡᱤᱥᱩ ᱢᱟᱹᱥᱤ ᱨᱮᱱ ᱦᱚᱲ ᱠᱟᱱᱟᱢ? ᱟᱢ ᱫᱚ, ᱟᱯᱮ ᱫᱚ ᱤᱥᱟᱹᱭ ᱦᱚᱲ ᱠᱟᱱᱟ ᱯᱮ?" "ᱦᱮᱸ, ᱦᱮᱸ, ᱟᱞᱮ ᱫᱚ ᱤᱥᱟᱹᱭ ᱦᱚᱲ ᱠᱟᱱᱟᱞᱮ᱾" ᱪᱟᱦᱮ ᱫᱷᱟᱢᱠᱟᱣ ᱠᱟᱛᱮ ᱟᱢᱮ ᱨᱚᱲᱮᱫ ᱢᱮ, "ᱟᱢ ᱫᱚ ᱤᱥᱟᱹᱭ ᱦᱚᱲ ᱠᱟᱱᱟᱢ?" "ᱦᱮᱸ, ᱤᱧ ᱫᱚ ᱤᱥᱟᱹᱭ ᱦᱚᱲ ᱠᱟᱱᱟ᱾ ᱦᱮᱸ, ᱤᱧ ᱫᱚ ᱵᱟᱭᱵᱮᱞ ᱨᱮᱭᱟᱜ ᱠᱟᱛᱷᱟ ᱠᱚᱧ ᱯᱟᱲᱦᱟᱜ ᱠᱟᱱᱟ᱾ ᱦᱮᱸ, ᱤᱧ ᱫᱚ ᱤᱥᱚᱨᱟᱜ ᱠᱟᱛᱷᱟᱧ ᱯᱟᱲᱦᱟᱜ ᱠᱟᱱᱟ᱾ ᱦᱮᱸ, ᱤᱧ ᱜᱤᱨᱡᱟᱹᱧ ᱪᱟᱞᱟᱜ ᱠᱟᱱᱟ᱾" ᱱᱚᱝᱠᱟ ᱞᱟᱹᱭᱛᱮ ᱡᱟᱦᱟᱸᱭ ᱵᱟᱭ ᱵᱚᱛᱚᱨᱚᱜ ᱠᱟᱱ ᱟᱨ ᱵᱟᱭ ᱞᱟᱡᱟᱜ ᱠᱟᱱ, ᱯᱨᱚᱵᱷᱩ ᱡᱤᱥᱩ ᱢᱟᱹᱥᱤ ᱦᱚᱸ ᱵᱤᱪᱟᱹᱨ ᱨᱮᱭᱟᱜ ᱫᱤᱱ ᱨᱮ ᱥᱤᱨᱢᱟ ᱵᱟᱵᱟ ᱥᱟᱢᱟᱝ ᱨᱮ ᱩᱱᱤ ᱦᱚᱸᱭ ᱢᱮᱱᱟ, "ᱱᱩᱭ ᱜᱤᱫᱽᱨᱟᱹ ᱫᱚ ᱥᱮ ᱱᱩᱭ ᱦᱚᱲ ᱫᱚ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱢᱚᱡᱽ ᱦᱚᱨ ᱛᱮᱭ ᱪᱟᱞᱟᱣ ᱠᱟᱱᱟ, ᱥᱟᱹᱨᱤᱭᱟᱜ ᱦᱚᱨ ᱨᱮᱭ ᱛᱟᱦᱮᱸ ᱠᱟᱱᱟ᱾ ᱚᱱᱟ ᱤᱭᱟᱹᱛᱮ ᱱᱩᱭ ᱫᱚ ᱡᱟᱭᱡᱩᱜᱽ ᱡᱤᱭᱚᱱ ᱨᱮᱭᱟᱜ ᱴᱷᱟᱹᱭ ᱨᱮ ᱪᱟᱞᱟᱜ ᱞᱮᱠᱢᱟᱱ ᱜᱤᱫᱽᱨᱟᱹ ᱠᱟᱱᱟᱭ ᱱᱩᱭ ᱫᱚ᱾" ᱛᱤᱦᱤᱧ ᱟᱫᱚ ᱟᱵᱚ ᱵᱚᱱ ᱪᱮᱫ ᱞᱮᱠᱟᱭᱮᱫᱟ? ᱟᱹᱰᱤ ᱟᱭᱢᱟ ᱫᱷᱟᱨᱟ ᱨᱮᱱ ᱤᱥᱟᱹᱭ ᱵᱚᱭᱦᱟ ᱢᱤᱥᱨᱟ ᱛᱮᱦᱮᱧ ᱢᱮᱱᱟᱜ ᱠᱚᱣᱟ? ᱪᱮᱫ ᱞᱮᱠᱟᱱ ᱤᱥᱟᱹᱭ ᱦᱚᱲ ᱠᱟᱱᱟᱢ ᱟᱢ ᱛᱮᱦᱮᱧ? ᱢᱟ ᱟᱢ ᱦᱩᱫᱤᱥ ᱢᱮ᱾ ᱦᱚᱲ ᱠᱚ ᱥᱟᱢᱟᱝ ᱨᱮ ᱡᱩᱫᱤᱢ ᱞᱟᱡᱟᱜ ᱠᱟᱱ ᱠᱷᱟᱡ, ᱛᱮᱦᱮᱧ ᱦᱚᱸ ᱟᱢ ᱦᱩᱫᱤᱥ ᱠᱟᱢ, ᱯᱨᱚᱵᱷᱩ ᱡᱤᱥᱩ ᱢᱟᱹᱥᱤ ᱦᱚᱸ ᱟᱢ ᱵᱟᱵᱚᱫ ᱨᱮ ᱛᱤᱱ ᱨᱮ ᱜᱚᱦᱟᱭᱟᱭ, ᱩᱱ ᱡᱚᱠᱷᱟᱡ ᱢᱮᱱᱟ, "ᱱᱩᱭ ᱫᱚ ᱟᱹᱰᱤ ᱮᱲᱮ ᱯᱷᱟᱹᱥᱤᱭᱟᱹᱨᱟ ᱦᱚᱲ ᱠᱟᱱᱟᱭ, ᱱᱩᱭ ᱫᱚᱭ ᱞᱟᱡᱟᱜᱼᱟ ᱡᱤᱥᱩ ᱢᱟᱹᱥᱤᱣᱟᱜ ᱧᱩᱛᱩᱢ ᱧᱩᱢ ᱛᱮ, ᱵᱟᱭᱵᱮᱞ ᱨᱮᱭᱟᱜ ᱠᱟᱛᱷᱟ ᱠᱚ ᱞᱟᱹᱭ ᱛᱮ, ᱥᱮ ᱚᱸᱰᱮ ᱵᱟᱭᱵᱮᱞ ᱨᱮᱭᱟᱜ ᱠᱟᱛᱷᱟᱭ ᱢᱟᱱᱚᱛ ᱫᱟ, ᱵᱟᱭᱵᱮᱞ ᱨᱮᱭᱟᱜ ᱧᱩᱛᱩᱢ ᱧᱩᱢ ᱛᱮ ᱠᱟᱹᱞᱤᱥᱤᱭᱟᱹᱭ ᱪᱟᱞᱟᱜ ᱠᱟᱱᱟ ᱜᱤᱨᱡᱟᱹ, ᱚᱱᱟ ᱠᱚ ᱧᱩᱢ ᱜᱮ ᱵᱟᱝ ᱥᱟᱱᱟᱭᱮᱭᱟ, ᱮᱲᱮ ᱨᱚᱲᱮᱫ ᱠᱟᱱ ᱛᱟᱦᱮᱸᱧᱟ᱾" ᱚᱱᱠᱟᱱᱤᱡ ᱠᱟᱱ ᱠᱷᱟᱡ ᱛᱮᱦᱮᱧ ᱦᱚᱸ ᱢᱚᱱ ᱵᱚᱫᱚᱞ ᱛᱟᱢ᱾ ᱡᱩᱫᱤ ᱱᱚᱝᱠᱟᱱᱟᱜ ᱵᱟᱹᱲᱤᱡᱟᱜ ᱦᱚᱲ ᱠᱚ ᱥᱟᱢᱟᱝ ᱨᱮ ᱟᱢᱮᱢ ᱞᱟᱡᱟᱜ ᱠᱟᱱ ᱠᱷᱟᱡ, ᱛᱮᱦᱮᱧ ᱦᱚᱸ ᱟᱢ ᱦᱩᱫᱤᱥ ᱨᱩᱣᱟᱹᱲ ᱢᱮ, ᱟᱢ ᱦᱩᱫᱤᱥ ᱢᱮ, ᱟᱢ ᱢᱚᱱ ᱠᱚ ᱟᱹᱪᱩᱨ ᱛᱟᱢ, ᱡᱤᱥᱩ ᱢᱟᱹᱥᱤ ᱦᱚᱸ ᱟᱢ ᱞᱟᱹᱜᱤᱫ ᱵᱟᱭ ᱜᱚᱦᱟᱭᱟ᱾ ᱟᱫᱚ ᱤᱥᱥᱚᱨ ᱥᱟᱢᱟᱝ ᱨᱮ ᱛᱤᱱᱨᱮ ᱟᱵᱚ ᱵᱚᱱ ᱥᱚᱫᱚᱨᱚᱜᱼᱟ, ᱚᱱᱟ ᱜᱚᱦᱟᱭᱟᱭ ᱯᱨᱚᱵᱷᱩ ᱡᱤᱥᱩ ᱢᱟᱹᱥᱤ ᱛᱤᱱᱨᱮ, ᱮᱱᱦᱤᱞᱳᱜ ᱫᱚ ᱵᱩᱫᱽᱫᱷᱤ, ᱟᱵᱚᱣᱟᱜ ᱜᱮᱭᱟᱱ ᱟᱨ ᱵᱩᱫᱽᱫᱷᱤ ᱵᱟᱭ ᱠᱟᱹᱢᱤᱭᱟ, ᱟᱵᱚᱣᱟᱜ ᱦᱚᱲᱢᱚ ᱦᱟᱹᱴᱤᱧ ᱨᱮᱭᱟᱜ ᱫᱟᱲᱮ ᱥᱚᱠᱛᱤ ᱵᱟᱭ ᱠᱟᱹᱢᱤᱭᱟ, ᱟᱵᱚᱣᱟᱜ ᱟᱹᱠᱤᱞ ᱟᱨ ᱵᱩᱫᱽᱫᱷᱤ ᱛᱷᱚᱲᱟ ᱵᱟᱭ ᱠᱟᱹᱢᱤᱭᱟ, ᱟᱨ ᱟᱵᱚᱣᱟᱜ ᱛᱤᱱᱟᱹᱜ ᱫᱷᱚᱱ ᱫᱚᱞᱚᱛ, ᱛᱤᱱᱟᱹᱜ ᱢᱟᱨᱟᱝ ᱠᱤᱥᱟᱹᱬ ᱦᱚᱲ ᱠᱟᱱᱟᱢ, ᱚᱱᱟ ᱠᱚᱫᱚ ᱮᱠᱫᱚᱢ ᱛᱮᱜᱮ ᱵᱟᱝ ᱦᱩᱭᱩᱜᱼᱟ᱾ ᱪᱮᱫ ᱜᱮ ᱚᱸᱰᱮ ᱠᱳᱭ ᱵᱷᱮᱞᱤᱰ ᱵᱟᱹᱱᱩᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱝᱠᱟᱱᱟᱜ ᱥᱚᱢᱚᱭ ᱠᱟᱱᱟ, ᱛᱮᱦᱮᱧ ᱤᱥᱥᱚᱨᱟᱜ ᱠᱟᱛᱷᱟ ᱠᱚ ᱟᱹᱰᱤ ᱥᱟᱫᱷᱟᱨᱚᱱ ᱛᱮᱵᱚᱱ ᱧᱟᱢ ᱮᱫᱟ, ᱟᱞᱜᱟ ᱛᱮᱵᱚᱱ ᱧᱟᱢ ᱮᱫᱟ᱾ ᱱᱚᱜᱼᱚᱭ ᱛᱮᱦᱮᱧ ᱟᱢ ᱤᱥᱥᱚᱨᱟᱜ ᱠᱟᱛᱷᱟ ᱵᱷᱤᱰᱤᱭᱳ ᱨᱮᱢ ᱧᱮᱞ ᱫᱟᱲᱮᱭᱟᱜ ᱠᱟᱱᱟ ᱟᱨ ᱱᱚᱣᱟᱢ ᱵᱟᱰᱟᱭ ᱫᱟᱲᱮᱭᱟᱜ ᱠᱟᱱᱟ᱾ ᱪᱟᱦᱮ ᱱᱚᱣᱟ ᱵᱷᱤᱰᱤᱭᱳ ᱨᱮ ᱧᱮᱞ ᱠᱟᱛᱮ ᱫᱚ ᱪᱮᱫ ᱦᱩᱭᱩᱜ ᱠᱟᱱᱟ, ᱪᱟᱦᱮ ᱟᱢ ᱯᱟᱲᱦᱟᱜ ᱦᱚᱲ ᱠᱟᱱᱟᱢ ᱥᱮ ᱵᱟᱝ, ᱵᱤᱱᱟᱹ ᱯᱟᱲᱦᱟᱜ ᱦᱚᱲ ᱠᱟᱱᱟᱢ, ᱛᱮᱦᱮᱧ ᱟᱢ ᱟᱹᱰᱤ ᱟᱞᱜᱟ ᱛᱮᱢ ᱞᱟᱹᱭ ᱟᱸᱡᱚᱢ ᱫᱟᱲᱮᱭᱟᱜ ᱠᱟᱱᱟ ᱥᱮ ᱟᱢᱮᱢ ᱵᱟᱰᱟᱭ ᱫᱟᱲᱮᱭᱟᱜ ᱠᱟᱱᱟ ᱟᱢ ᱥᱟᱢᱟᱝ ᱨᱮ ᱡᱟᱦᱟᱸᱭ ᱤᱥᱥᱚᱨᱟᱜ ᱠᱟᱛᱷᱟᱭ ᱞᱟᱹᱭᱫᱟ᱾ ᱢᱤᱫᱴᱮᱡ ᱟᱹᱛ ᱟᱨ ᱚᱠᱛᱮ ᱱᱚᱝᱠᱟᱱᱟᱜ ᱦᱤᱡᱩᱜᱼᱟ ᱡᱮ ᱠᱤ ᱤᱥᱥᱚᱨᱟᱜ ᱠᱟᱛᱷᱟ ᱫᱚ ᱟᱢ ᱱᱚᱝᱠᱟ ᱫᱷᱟᱨᱟ ᱛᱮᱫᱚ ᱵᱟᱢ ᱧᱟᱢᱟ᱾ ᱡᱟᱣᱜᱮ ᱫᱚ ᱱᱚᱝᱠᱟ ᱤᱥᱥᱚᱨᱟᱜ ᱠᱟᱛᱷᱟ ᱵᱟᱝ ᱧᱟᱢᱚᱜᱼᱟ᱾ ᱛᱮᱦᱮᱧ ᱢᱤᱫᱴᱮᱡ ᱟᱢ ᱞᱟᱹᱜᱤᱫ ᱫᱟᱭᱟ ᱠᱟᱱᱟ, ᱡᱮ ᱠᱤ ᱟᱢ ᱞᱟᱹᱜᱤᱫ ᱫᱟᱭᱟ ᱠᱟᱱᱟ, ᱚᱱᱟ ᱤᱭᱟᱹᱛᱮ ᱛᱮᱦᱮᱧ ᱱᱚᱝᱠᱟ ᱟᱢ ᱥᱟᱢᱟᱝ ᱨᱮ ᱤᱥᱥᱚᱨᱟᱜ ᱠᱟᱛᱷᱟ ᱞᱟᱹᱭ ᱦᱩᱭᱩᱜ ᱠᱟᱱᱟ᱾ ᱱᱚᱝᱠᱟᱱ ᱫᱷᱟᱹᱨᱛᱤ ᱨᱮ ᱥᱚᱢᱚᱭ ᱟᱨ ᱚᱠᱛᱮ ᱦᱟᱸᱜ ᱦᱤᱡᱩᱜᱼᱟ, ᱤᱥᱥᱚᱨᱟᱜ ᱠᱟᱛᱷᱟ ᱫᱚ ᱵᱟᱝ ᱧᱟᱢᱚᱜᱼᱟ᱾ ᱟᱫᱚ ᱟᱢ ᱢᱟ ᱯᱟᱲᱦᱟᱜ ᱦᱚᱸ ᱵᱟᱢ ᱵᱟᱲᱟᱭ ᱠᱟᱜᱼᱟ, ᱛᱤᱥ ᱜᱮ ᱵᱟᱢ ᱫᱷᱮᱭᱟᱱ ᱠᱟᱜᱼᱟ, ᱜᱤᱨᱡᱟᱹ ᱦᱚᱸ ᱵᱟᱢ ᱪᱟᱞᱟᱣ ᱠᱟᱱᱟ, ᱡᱟᱦᱟᱸᱭ ᱠᱚ ᱞᱟᱹᱭᱮᱫ ᱠᱟᱱ ᱠᱷᱟᱡ ᱮᱱᱦᱚᱸ ᱵᱟᱢ ᱟᱸᱡᱚᱢ ᱠᱟᱜᱼᱟ, ᱛᱚᱵᱮ ᱟᱢᱟᱜ ᱢᱚᱡᱟᱜ ᱥᱚᱢᱚᱭ ᱫᱚ ᱯᱟᱨᱚᱢ ᱮᱱᱟ᱾ ᱚᱱᱟ ᱤᱭᱟᱹᱛᱮ ᱛᱮᱦᱮᱧ ᱜᱮ ᱟᱹᱛ ᱟᱨ ᱚᱠᱛᱮ ᱠᱟᱱᱟ᱾ ᱛᱮᱦᱮᱧ ᱤᱥᱥᱚᱨᱟᱜ ᱠᱟᱛᱷᱟ ᱠᱚ ᱟᱸᱡᱚᱢ ᱠᱟᱛᱮ ᱟᱞᱚᱢ ᱦᱤᱲᱤᱧᱟ, ᱢᱚᱱ ᱟᱹᱪᱩᱨ ᱛᱟᱢ ᱟᱢ᱾ ᱟᱨ ᱥᱟᱶᱛᱮ ᱟᱢᱟᱜ ᱜᱷᱟᱨᱚᱸᱡᱽ ᱨᱮᱱ ᱛᱤᱱᱟᱹᱜ ᱦᱚᱲ ᱠᱚ ᱢᱮᱱᱟᱜ ᱠᱚ, ᱟᱯᱮ ᱜᱷᱟᱨᱚᱸᱡᱽ ᱨᱮᱱ ᱛᱤᱱᱟᱹᱜ ᱢᱮᱱᱟᱜ ᱯᱮ, ᱤᱥᱥᱚᱨᱟᱜ ᱠᱟᱛᱷᱟ ᱨᱮ ᱡᱟᱢᱟᱲᱚᱜ ᱨᱮᱭᱟᱜ ᱢᱟ ᱫᱤᱱᱟᱹᱢ ᱫᱤᱱ ᱠᱩᱨᱩᱢᱩᱴᱩᱭ ᱛᱟᱵᱚᱱ ᱯᱮ᱾ ᱱᱚᱝᱠᱟ ᱞᱮᱠᱟ ᱛᱮᱫᱚ ᱟᱢᱟᱜ ᱡᱤᱭᱚᱱ ᱨᱮ ᱪᱮᱫ ᱦᱤᱡᱩᱜᱼᱟ? ᱡᱤᱥᱩ ᱢᱟᱹᱥᱤ ᱟᱢ ᱞᱟᱹᱜᱤᱫ ᱢᱚᱡᱟᱜ ᱜᱩᱦᱟᱭᱟ᱾ ᱟᱨ ᱱᱚᱣᱟ ᱠᱟᱛᱷᱟ ᱫᱚ ᱛᱮᱦᱮᱧ ᱮᱠᱮᱱ ᱟᱢ ᱢᱚᱛᱚᱡ ᱞᱟᱹᱜᱤᱫ ᱫᱚ ᱵᱟᱝ, ᱢᱤᱢᱤᱫ ᱦᱚᱲ ᱠᱚ ᱞᱟᱹᱜᱤᱫ ᱚᱞ ᱟᱠᱟᱱᱟ᱾ ᱚᱠᱚᱭ ᱫᱚ ᱯᱨᱚᱵᱷᱩ ᱡᱤᱥᱩ ᱢᱟᱹᱥᱤ, ᱚᱠᱚᱭ ᱫᱚ ᱵᱟᱭᱵᱮᱞ ᱨᱮᱭᱟᱜ ᱦᱚᱨ ᱛᱮᱠᱚ ᱪᱟᱞᱟᱜ ᱠᱟᱱ, ᱛᱮᱦᱮᱧ ᱚᱠᱚᱭ ᱢᱟᱹᱥᱤᱦᱤ ᱡᱤᱭᱚᱱ ᱨᱮ, ᱢᱟᱹᱥᱤᱦᱤ ᱦᱚᱨ ᱨᱮ ᱡᱤᱭᱚᱱ ᱠᱚ ᱠᱷᱮᱢᱟᱣᱮᱫ ᱛᱟᱠᱚ ᱟᱨ ᱫᱷᱟᱹᱨᱛᱤ ᱠᱚ ᱛᱟᱲᱟᱢᱮᱫ ᱠᱟᱱ, ᱩᱱᱠᱩ ᱢᱤᱢᱤᱫ ᱠᱚ ᱞᱟᱹᱜᱤᱫ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱟᱛᱷᱟ ᱛᱮᱦᱮᱧ ᱟᱵᱚᱭ ᱥᱚᱪᱮᱛᱮᱫ ᱵᱚᱱᱟ, ᱥᱚᱱᱛᱚᱨᱮᱫ ᱵᱚᱱ ᱠᱟᱱᱟᱭ᱾ ᱢᱟ ᱛᱮᱦᱮᱧ ᱠᱷᱚᱡ ᱜᱮ ᱢᱚᱱ ᱵᱚᱱ ᱟᱹᱪᱩᱨ ᱛᱟᱵᱚᱱᱟ ᱟᱨ ᱤᱥᱥᱚᱨ ᱮᱴᱟᱜ ᱠᱚ ᱥᱟᱢᱟᱝ ᱨᱮ ᱞᱟᱹᱭᱛᱮ, ᱤᱥᱥᱚᱨᱟᱜ ᱠᱟᱛᱷᱟ ᱞᱟᱹᱭᱛᱮ, ᱵᱟᱭᱵᱮᱞ ᱨᱮᱭᱟᱜ ᱠᱟᱛᱷᱟ ᱞᱟᱹᱭᱛᱮ, ᱩᱱᱤ ᱜᱩᱱ ᱢᱟᱱᱟᱣ ᱰᱚᱵᱚᱜ ᱡᱚᱦᱟᱨᱟᱭ ᱛᱮ, ᱥᱮ ᱤᱧ ᱛᱮᱦᱮᱧ ᱢᱤᱫᱴᱮᱡ ᱤᱥᱟᱹᱭ ᱦᱚᱲ ᱠᱟᱹᱱᱟᱹᱧ, ᱚᱱᱟ ᱞᱟᱹᱭᱛᱮ ᱵᱟᱵᱚᱱ ᱞᱟᱡᱟᱜᱼᱟ, ᱵᱟᱵᱚᱱ ᱞᱟᱡᱟᱜᱼᱟ᱾ ᱞᱟᱡᱟᱣ ᱞᱮᱱᱠᱷᱟᱡ ᱡᱤᱥᱩ ᱢᱟᱹᱥᱤ ᱦᱚᱸᱭ ᱞᱟᱡᱟᱜᱼᱟ ᱥᱮᱨᱢᱟ ᱵᱟᱵᱟ ᱥᱟᱢᱟᱝ ᱨᱮ᱾ ᱚᱱᱟ ᱠᱚ ᱫᱤᱥᱟᱹᱭ ᱠᱟᱛᱮ ᱛᱮᱦᱮᱧ ᱟᱵᱚᱣᱟᱜ ᱞᱟᱡᱟᱣ ᱟᱨ ᱟᱵᱚᱣᱟᱜ ᱚᱱᱟ ᱵᱚᱛᱚᱨ ᱠᱚᱫᱚ ᱵᱚᱱ ᱪᱟᱵᱟᱭᱟ ᱟᱨ ᱤᱥᱥᱚᱨ ᱞᱟᱹᱜᱤᱫ ᱵᱚᱱ ᱠᱟᱹᱢᱤᱭᱟ᱾ ᱛᱚᱵᱮ ᱤᱥᱥᱚᱨ ᱦᱚᱸ ᱟᱵᱚ ᱞᱟᱹᱜᱤᱫ ᱮ ᱜᱩᱦᱟᱭᱟ᱾ ᱟᱫᱚ ᱛᱮᱦᱮᱧ ᱟᱢ ᱪᱮᱫ ᱞᱮᱠᱟ ᱥᱟᱱᱟᱭᱮᱫ ᱢᱮ ᱠᱟᱱᱟ? ᱞᱟᱡᱟᱜ ᱟᱢ ᱥᱮ ᱵᱟᱢ ᱞᱟᱡᱟᱜᱼᱟ? ᱢᱟ ᱟᱢ ᱜᱚᱴᱟ ᱡᱚᱝ ᱢᱮ᱾ ᱡᱩᱫᱤ ᱞᱟᱡᱟᱣ ᱦᱮᱡ ᱟᱢ ᱠᱟᱱ ᱠᱷᱟᱡ, ᱟᱢ ᱞᱟᱹᱜᱤᱫ ᱦᱚᱸ ᱡᱤᱥᱩ ᱢᱟᱹᱥᱤ ᱞᱟᱡᱟᱜᱼᱟ ᱟᱨ ᱟᱢ ᱫᱚᱢ ᱯᱟᱹᱥᱩᱲᱚᱜᱼᱟ ᱟᱢ ᱫᱚ᱾ ᱚᱱᱟ ᱤᱭᱟᱹᱛᱮ ᱫᱮᱞᱟ ᱵᱚᱱ ᱠᱚᱭ ᱡᱚᱝᱟ᱾ ᱡᱩᱫᱤ ᱱᱤᱡᱚᱨ ᱡᱤᱭᱚᱱ ᱠᱟᱱ ᱠᱷᱟᱡ, ᱛᱮᱦᱮᱧ ᱠᱷᱚᱡ ᱜᱮ ᱫᱟᱲᱮ ᱟᱨ ᱥᱚᱠᱛᱤ ᱮᱢᱟᱵᱚᱱ, ᱟᱹᱠᱤᱞ ᱟᱨ ᱵᱩᱫᱽᱫᱷᱤ ᱵᱤᱫᱽᱭᱟᱹ ᱮᱢᱟᱵᱚᱱ, ᱡᱮᱢᱚᱱ ᱩᱱᱤᱭᱟᱜ ᱠᱟᱛᱷᱟ ᱠᱚ ᱥᱮ ᱢᱤᱫᱴᱮᱱ ᱛᱮᱦᱮᱧ ᱢᱟᱹᱥᱤᱦᱤ ᱦᱚᱲ ᱠᱟᱹᱱᱟᱹᱧ, ᱚᱱᱟ ᱞᱟᱹᱭᱛᱮ ᱟᱞᱚᱵᱚᱱ ᱞᱟᱡᱟᱜ᱾ ᱫᱟᱭᱟ ᱢᱟᱭᱟ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱟᱢ ᱞᱮ ᱥᱮᱣᱟ ᱥᱟᱨᱦᱟᱣ ᱢᱮ ᱠᱟᱱᱟ ᱱᱤᱛᱚᱜ ᱟᱢᱟᱜ ᱠᱟᱛᱷᱟ ᱦᱚᱛᱮ ᱛᱮ ᱛᱮᱦᱮᱧᱟᱜ ᱯᱟᱴ ᱨᱮ ᱟᱢᱮᱢ ᱞᱟᱹᱭ ᱞᱮ ᱠᱟᱱᱟ ᱡᱮ ᱠᱤ ᱚᱠᱚᱭ ᱵᱚᱭᱦᱟ ᱟᱢᱟᱜ ᱠᱟᱛᱷᱟ ᱠᱚ ᱞᱟᱹᱭᱛᱮ ᱥᱮ ᱟᱢᱟᱜ ᱧᱩᱛᱩᱢ ᱧᱩᱢ ᱛᱮ ᱦᱚᱲ ᱠᱚ ᱥᱟᱢᱟᱝ ᱨᱮ ᱞᱟᱡᱟᱜ ᱠᱟᱱ ᱥᱮ ᱵᱟᱭ ᱟᱸᱜᱚᱪᱮᱫ ᱢᱮ ᱠᱟᱱᱟ ᱥᱮ ᱵᱚᱛᱚᱨᱚᱜ ᱠᱟᱱᱟ ᱢᱤᱫᱴᱮᱱ, ᱤᱧ ᱫᱚᱧ ᱤᱥᱟᱹᱭ ᱦᱚᱲ ᱠᱟᱱᱟ, ᱛᱚᱵᱮ ᱵᱤᱪᱟᱹᱨ ᱨᱮᱭᱟᱜ ᱫᱤᱱ ᱨᱮ ᱡᱤᱥᱩ ᱢᱟᱹᱥᱤ ᱟᱢ ᱦᱚᱸ ᱞᱟᱡᱟᱜ ᱟᱢ ᱥᱮᱨᱢᱟ ᱵᱟᱵᱟ ᱥᱟᱢᱟᱝ ᱨᱮ ᱩᱱᱤ ᱦᱚᱲᱟᱜ ᱡᱤᱭᱚᱱ ᱜᱚᱦᱟᱭ ᱞᱟᱹᱜᱤᱫ ᱛᱮ᱾ ᱚᱱᱟ ᱤᱭᱟᱹᱛᱮ ᱢᱟ ᱤᱥᱥᱚᱨ ᱵᱟᱵᱟ ᱠᱚᱭ ᱡᱚᱝ ᱠᱟᱱᱟᱞᱮ, ᱟᱞᱮᱭᱟᱜ ᱡᱤᱭᱚᱱ ᱨᱮ ᱛᱮᱦᱮᱧ ᱠᱷᱚᱡ ᱵᱚᱛᱚᱨ ᱫᱚ ᱪᱟᱵᱟ ᱠᱟᱛᱟᱞᱮᱢ, ᱞᱟᱡᱟᱣ ᱫᱚ ᱪᱟᱵᱟ ᱠᱟᱛᱟᱞᱮᱢ, ᱟᱨ ᱚᱱᱟ ᱵᱟᱹᱲᱤᱡ ᱦᱩᱫᱤᱥ ᱠᱚᱫᱚ ᱪᱟᱵᱟ ᱠᱟᱛᱟᱞᱮᱢ᱾ ᱦᱚᱲ ᱠᱚ ᱥᱟᱢᱟᱝ ᱨᱮ ᱡᱮᱢᱚᱱ ᱟᱢ ᱞᱮ ᱟᱸᱜᱚᱪ ᱢᱮ, ᱟᱢ ᱞᱮ ᱜᱩᱱ ᱢᱟᱱᱟᱣ ᱰᱚᱵᱚᱜ ᱡᱚᱦᱟᱨᱟᱢ, ᱡᱮ ᱠᱤ ᱡᱤᱥᱩ ᱢᱟᱹᱥᱤ ᱨᱮᱱ ᱠᱟᱹᱱᱟᱹᱧ ᱤᱧ ᱫᱚ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱜ ᱠᱟᱱᱟ᱾ ᱱᱚᱣᱟ ᱵᱷᱤᱰᱤᱭᱳ ᱛᱤᱱᱟᱹᱜ ᱵᱚᱭᱦᱟ ᱢᱤᱥᱨᱟ ᱠᱚ ᱧᱮᱞᱮᱫ ᱠᱟᱱ ᱱᱤᱛᱚᱜ, ᱢᱟ ᱜᱚᱲᱚ ᱟᱠᱚ ᱢᱮ, ᱵᱷᱚᱨ ᱠᱚ ᱢᱮ, ᱩᱱᱠᱩ ᱥᱟᱶ ᱥᱚᱸᱜᱮ ᱛᱟᱦᱮᱱ ᱢᱮ᱾ ᱱᱚᱣᱟ ᱞᱮ ᱠᱚᱭ ᱠᱮᱫᱟ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱛᱮᱦᱮᱧ ᱮᱢ ᱵᱟᱰᱟᱭ ᱠᱟᱜ ᱦᱚᱲ ᱠᱚ ᱥᱟᱢᱟᱝ ᱨᱮ ᱯᱨᱚᱵᱷᱩ ᱡᱤᱥᱩ ᱢᱟᱹᱥᱤ ᱟᱸᱜᱚᱪ ᱨᱮᱭᱟᱜ ᱠᱩᱲᱟᱹᱭ ᱪᱮᱫ ᱢᱮᱱᱟᱜᱼᱟ, ᱟᱨ ᱦᱚᱲ ᱠᱚ ᱥᱟᱢᱟᱝ ᱨᱮ ᱡᱤᱥᱩ ᱢᱟᱹᱥᱤᱢ ᱵᱮᱢᱟᱱᱚᱛᱤ, ᱚᱱᱟ ᱨᱮᱭᱟᱜ ᱠᱩᱲᱟᱹᱭ ᱪᱮᱫ ᱢᱮᱱᱟᱜᱼᱟ, ᱟᱨ ᱚᱱᱟ ᱦᱤᱡᱩᱜ ᱠᱟᱱ ᱫᱤᱱ ᱨᱮ ᱟᱢᱟᱜ ᱡᱤᱭᱚᱱ ᱨᱮ ᱪᱮᱫ ᱪᱤᱠᱟᱹᱜᱼᱟ, ᱟᱢ ᱯᱩᱥᱴᱟᱹᱣ ᱛᱮᱢ ᱵᱟᱰᱟᱭ ᱠᱟᱜᱼᱟ᱾ ᱢᱟ ᱟᱫᱚ ᱥᱚᱱᱛᱚᱨᱚᱜ ᱢᱮ, ᱥᱟᱯᱲᱟᱜ ᱢᱮ, ᱟᱢᱟᱜ ᱢᱚᱱ ᱵᱚᱫᱚᱞ ᱛᱟᱢ, ᱤᱥᱚᱨᱟᱜ ᱠᱟᱛᱷᱟ ᱨᱮ ᱞᱟᱦᱟᱜ ᱢᱮ, ᱟᱨ ᱱᱚᱣᱟ ᱠᱟᱛᱷᱟ ᱡᱟᱣᱜᱮ ᱫᱤᱥᱟᱹ ᱫᱚᱦᱚᱭ ᱢᱮ᱾ ᱢᱟ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ, ᱟᱨ ᱢᱤᱫᱴᱤᱡ ᱵᱷᱤᱰᱤᱭᱳ ᱨᱮ ᱦᱟᱸᱜ ᱵᱚᱱ ᱧᱟᱯᱟᱢᱟ ᱟᱨ ᱤᱥᱚᱨᱟᱜ ᱠᱟᱛᱷᱟ ᱠᱷᱚᱡ ᱵᱚᱱ ᱪᱮᱫᱟ᱾ ᱢᱟ ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾